ᱥᱟᱱᱟᱢ ᱠᱚ ᱡᱚᱦᱟᱨ᱾ ᱤᱧ ᱜᱮ ᱟᱯᱮ ᱥᱤᱞᱵᱟᱥᱴᱮᱱ ᱢᱟᱨᱟᱱᱰᱤ, ᱟᱨ ᱛᱮᱦᱮᱧ ᱦᱮᱡ ᱠᱟᱱᱟ ᱢᱤᱫ ᱨᱟᱹᱥᱠᱟᱹ ᱠᱷᱚᱵᱚᱨ ᱟᱹᱜᱩ ᱠᱟᱛᱮ᱾ ᱨᱟᱹᱥᱠᱟᱹ ᱠᱷᱚᱵᱚᱨ ᱟᱨ ᱨᱟᱹᱥᱠᱟᱹ ᱚᱯᱷᱟᱨ, ᱥᱩᱯᱟᱨ ᱵᱟᱢᱯᱟᱨ ᱚᱯᱷᱟᱨ ᱟᱹᱜᱩ ᱠᱟᱛᱮ᱾ ᱪᱮᱫ ᱟᱢ ᱦᱚᱸ ᱥᱤᱝᱜᱟᱨ ᱵᱮᱱᱟᱜ ᱮᱢ ᱢᱮᱱᱫᱟ? ᱪᱮᱫ ᱟᱢ ᱦᱚᱸ ᱥᱟᱱᱛᱟᱞᱤ ᱤᱱᱰᱟᱥᱴᱨᱤ ᱨᱮ ᱧᱩᱛᱩᱢᱟᱱ ᱢᱤᱫ ᱦᱚᱲ ᱵᱮᱱᱟᱜ ᱮᱢ ᱢᱮᱱᱫᱟ? ᱮᱸᱰᱮᱠᱷᱟᱱ ᱦᱮᱸ, ᱟᱹᱜᱩ ᱠᱟᱹᱫᱟᱹᱧ ᱟᱞᱮ ᱥᱴᱩᱰᱤᱭᱳ ᱯᱟᱦᱴᱟ ᱥᱮᱫ ᱠᱷᱚᱱ ᱢᱤᱫ ᱚᱯᱷᱟᱨ, ᱢᱤᱫ ᱚᱯᱷᱟᱨ, ᱥᱩᱯᱟᱨ ᱵᱟᱢᱯᱟᱨ ᱚᱯᱷᱟᱨ᱾ ᱦᱮᱸ ᱜᱟᱛᱮ ᱠᱚ, ᱵᱟᱨᱭᱟ ᱥᱮᱨᱮᱧ ᱨᱮᱠᱚᱨᱰᱤᱝ ᱢᱮ ᱮᱠᱮᱱ 4000 ᱴᱟᱠᱟ ᱛᱮ᱾ Two track, only 4000 rupees. ᱟᱫᱚ ᱢᱟ ᱦᱤᱡᱩᱜ ᱛᱟᱵᱚᱱ ᱯᱮ ᱟᱨ ᱱᱚᱣᱟ ᱚᱯᱷᱟᱨ ᱨᱮᱭᱟᱜ ᱞᱟᱵᱷ ᱩᱴᱷᱟᱹᱣ ᱛᱟᱵᱚᱱ ᱯᱮ᱾ ᱵᱟᱨᱭᱟ ᱥᱮᱨᱮᱧ ᱮᱠᱮᱱ 4000 ᱴᱟᱠᱟ ᱛᱮ ᱵᱮᱱᱟᱣ ᱛᱟᱵᱚᱱ ᱯᱮ᱾ ᱦᱮᱸ, ᱟᱫᱚ ᱱᱚᱣᱟ ᱨᱮᱵᱚᱱ ᱢᱮᱱᱟ ᱟᱭᱢᱟ ᱦᱚᱲ ᱡᱮ 4000 ᱴᱟᱠᱟ ᱛᱮ ᱮᱠᱮᱱ ᱵᱟᱨᱭᱟ ᱥᱮᱨᱮᱧ᱾ ᱱᱚᱰᱮ ᱦᱚᱸ ᱛᱷᱚᱲᱟ ᱜᱟᱱ ᱠᱚᱱᱰᱤᱥᱚᱱ ᱢᱮᱱᱟᱜ ᱛᱟᱵᱚᱱᱟ᱾ 4000 ᱴᱟᱠᱟ ᱫᱚ ᱮᱠᱮᱱ ᱱᱚᱰᱮ ᱴᱨᱮᱠ ᱵᱮᱱᱟᱣ ᱞᱟᱹᱜᱤᱫ, ᱵᱟᱫ ᱵᱟᱹᱠᱤ ᱞᱤᱨᱤᱠᱥ ᱟᱢᱟᱜ, ᱥᱤᱝᱜᱟᱨ ᱦᱚᱸ ᱟᱢ ᱨᱮᱱ᱾ ᱱᱚᱰᱮ ᱫᱚ ᱮᱠᱮᱱ ᱴᱨᱮᱠ ᱨᱮᱰᱤᱜᱼᱟ, ᱢᱤᱣᱡᱤᱠ ᱛᱮᱭᱟᱨᱚᱜᱼᱟ, ᱟᱨ ᱛᱮᱭᱟᱨ ᱠᱟᱛᱮ ᱟᱯᱮ ᱮᱢᱟ ᱯᱮ ᱦᱩᱭᱩᱜᱼᱟ᱾ ᱟᱫᱚ ᱢᱟ, ᱟᱹᱰᱤ ᱢᱚᱡᱽ ᱚᱯᱥᱚᱨ ᱠᱟᱱᱟ ᱱᱟᱣᱟᱱ ᱠᱚ ᱥᱤᱝᱜᱟᱨ ᱞᱟᱹᱜᱤᱫ, ᱟᱵᱚᱣᱟᱜ ᱥᱟᱱᱛᱟᱞᱤ ᱤᱱᱰᱟᱥᱴᱨᱤ ᱡᱟᱦᱟᱸᱭ ᱦᱤᱡᱩᱜ ᱵᱚᱱ ᱢᱮᱱᱫᱟ, ᱠᱚᱞ ᱛᱟᱵᱚᱱ ᱯᱮ, ᱰᱤᱥᱠᱨᱤᱯᱥᱚᱱ ᱨᱮ ᱡᱟᱦᱟᱸ ᱱᱟᱢᱵᱟᱨ ᱮᱢ ᱠᱟᱱᱟ, ᱟᱨ ᱡᱳᱜᱟᱡᱳᱜᱽ ᱯᱮ᱾ ᱦᱮᱸ, ᱟᱨ ᱡᱟᱦᱟᱸᱭ ᱠᱚ ᱡᱩᱫᱤ ᱵᱟᱹᱲᱛᱤ ᱵᱟᱰᱟᱭ ᱡᱚᱝ ᱯᱮ ᱢᱮᱱᱫᱟ, ᱛᱚᱵᱮ ᱱᱤᱦᱟᱹᱛ ᱜᱮ ᱠᱚᱞ ᱛᱟᱵᱚᱱ ᱯᱮ ᱱᱚᱣᱟ ᱱᱚᱢᱵᱚᱨ ᱨᱮ᱾ ᱢᱟ ᱮᱸᱰᱮᱠᱷᱟᱱ ᱤᱧ ᱟᱨ ᱟᱞᱮ ᱱᱚᱣᱟ ᱥᱴᱩᱰᱤᱭᱳ ᱯᱟᱦᱴᱟ ᱥᱮᱫ ᱠᱷᱚᱱ ᱟᱨ ᱢᱤᱫ ᱫᱷᱟᱣ ᱡᱚᱦᱟᱨ᱾